ᱠᱚ ᱤᱧᱟᱹᱜ ᱧᱩᱛᱩᱢ ᱛᱮ ᱥᱟᱹᱜᱩᱱ ᱫᱟᱨᱟᱢ ᱟᱨ ᱡᱷᱚᱛᱚ ᱠᱚᱜᱮ ᱢᱮᱨᱤ ᱢᱮᱨᱤ ᱠᱨᱤᱥᱢᱟᱥ ᱰᱮ᱾ ᱛᱚ ᱛᱮᱦᱮᱧ 25ᱥᱮ ᱰᱤᱥᱮᱢᱵᱚᱨ, ᱛᱚ ᱤᱧ ᱱᱤᱛᱚᱜ ᱵᱤᱠᱮᱞ ᱵᱮᱞᱟ ᱪᱟᱨᱪ ᱨᱤᱧ ᱦᱮᱡ ᱟᱠᱟᱱᱟ᱾ ᱟᱞᱮ ᱱᱚᱰᱮ ᱥᱩᱨ ᱨᱮᱜᱮ ᱢᱮᱱᱟᱜ ᱟᱹᱱᱤᱡ᱾ ᱛᱚ ᱯᱨᱚᱪᱚᱱᱰᱚ ᱵᱷᱤᱲ ᱜᱮᱭᱟ, ᱛᱚ ᱯᱨᱚᱪᱚᱱᱰᱚ ᱵᱷᱤᱲ ᱨᱮ ᱛᱚ ᱤᱧ ᱢᱟᱱᱮ ᱪᱮᱫ ᱦᱚᱸ ᱵᱟᱹᱧ ᱞᱟᱹᱭ ᱫᱟᱲᱮᱭᱟᱜ ᱠᱟᱱ ᱛᱟᱦᱮᱸᱫ᱾ ᱛᱚ ᱱᱤᱛᱚᱜ ᱯᱷᱟᱸᱠᱟ ᱴᱟᱭᱤᱢ ᱨᱮ ᱠᱟᱹᱡ ᱱᱚᱛᱮ ᱨᱮ ᱥᱟᱭᱤᱰ ᱨᱮ ᱢᱤᱱᱟᱹᱧᱟ, ᱦᱚᱲ ᱵᱟᱹᱪᱩᱜ ᱠᱚᱣᱟ, ᱵᱷᱤᱲ ᱚᱱᱠᱟ ᱢᱟᱱᱮ ᱚᱱᱟ ᱥᱟᱭᱤᱰ ᱨᱤᱧ ᱛᱤᱸᱜᱩ ᱟᱠᱟᱱᱟ, ᱠᱤᱱᱛᱩ ᱦᱚᱲ ᱫᱚ ᱯᱨᱚᱪᱚᱱᱰᱚ ᱱᱚᱰᱮ ᱵᱷᱤᱲ ᱢᱮᱱᱟᱜ ᱠᱚᱣᱟ, ᱢᱟᱱᱮ ᱞᱟᱭᱤᱱ ᱞᱟᱭᱤᱱ ᱛᱮ ᱦᱤᱡᱩᱜ ᱠᱟᱱ ᱜᱮᱭᱟ ᱠᱚ, ᱢᱟᱱᱮ ᱠᱚᱭᱚᱜ ᱠᱚᱛᱮ ᱵᱷᱤᱲ ᱢᱚᱴᱟᱢᱩᱴᱤ ᱵᱷᱟᱜᱮ ᱜᱮ ᱢᱮᱱᱟᱜ ᱜᱮᱭᱟ᱾ ওর বাচ্চা চুল খুলে দিচ্ছে না ক্লিপ দিয়ে। হ্যাঁ, ওর মা ওইখানে নাই না? জন্ম দিয়ে পালিয়ে গেছে।